ᱡᱚᱦᱟᱨ᱾ ᱟᱵᱚ ᱛᱮᱦᱮᱧ ᱱᱚᱰᱮ ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱟᱹᱛᱩ ᱠᱟᱹᱲᱣᱟᱹ ᱠᱟᱴᱟ ᱨᱮ ᱢᱮᱱᱟᱜ ᱵᱚᱱᱟ᱾ ᱟᱨ ᱟᱡᱟᱜ ᱵᱟᱨᱮᱛᱮ ᱫᱮᱞᱟ ᱠᱟᱹᱴᱤᱡ ᱵᱚᱱ ᱨᱤᱥᱟᱨᱪ ᱞᱮᱜᱮ᱾ ᱟᱨ ᱛᱮᱦᱮᱧ ᱱᱚᱰᱮ ᱦᱮᱡ ᱥᱮᱴᱮᱨ ᱟᱠᱟᱱ ᱦᱚᱲ ᱠᱚᱵᱚᱱ ᱠᱩᱞᱤ ᱠᱚᱣᱟ ᱟᱡᱟᱜ ᱡᱤᱵᱽᱱᱤ ᱵᱟᱨᱮᱛᱮ, ᱟᱡᱟᱜ ᱚᱞ ᱟᱠᱟᱱ ᱯᱩᱛᱷᱤ ᱵᱟᱨᱮᱛᱮ, ᱮᱢᱟᱱ ᱮᱢᱟᱱ ᱠᱟᱛᱷᱟ ᱠᱚ ᱫᱮᱞᱟ ᱵᱚᱱ ᱵᱟᱲᱟᱭ ᱥᱟᱰᱮ ᱞᱮᱜᱮ᱾ ᱟᱹᱵᱤᱱᱟᱜ ᱩᱯᱨᱩᱢ ᱫᱚ? ᱟᱹᱞᱤᱧ ᱫᱚ ᱡᱚᱛᱚ ᱜᱮ ᱡᱚᱦᱟᱨ᱾ ᱟᱹᱞᱤᱧ ᱫᱚ ᱯᱩᱨᱱᱤᱢᱟ ᱴᱩᱰᱩ ᱟᱨ ᱢᱚᱛᱞᱚᱵ ᱨᱟᱢᱫᱟᱥ ᱴᱩᱰᱩᱣᱟᱜ ᱵᱚᱝᱥᱚ ᱨᱮᱱ ᱠᱟᱱ ᱜᱮᱭᱟᱞᱤᱧ᱾ ᱥᱩᱨ ᱥᱟᱺᱜᱤᱧ ᱠᱷᱚᱱ ᱦᱮᱡ ᱟᱠᱟᱱ ᱠᱚ ᱫᱤᱥᱚᱢ ᱯᱮᱲᱟ ᱠᱚ, ᱟᱭᱳ ᱵᱟᱵᱟ ᱠᱚ, ᱟᱨ ᱡᱟᱦᱟᱸᱭ ᱢᱚᱛᱞᱚᱵ ᱦᱮᱡ ᱟᱠᱟᱱᱟ ᱠᱚ, ᱡᱚᱛᱚ ᱠᱚᱜᱮ ᱡᱚᱦᱟᱨ᱾ ᱟᱹᱞᱤᱧ ᱢᱚᱛᱞᱚᱵ ᱢᱤᱫᱴᱟᱝ ᱠᱟᱛᱷᱟ, ᱦᱤᱱᱫᱤ ᱛᱮᱠᱚ ᱞᱟᱹᱭ ᱟᱠᱟᱫᱼᱟ ᱡᱮ "ᱪᱤᱨᱟᱜᱽ ᱛᱟᱞᱮ ᱟᱸᱫᱷᱮᱨᱟ"᱾ ᱟᱫᱚ ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱡᱮ ᱱᱩᱭ ᱡᱟᱦᱟᱸᱭ ᱨᱟᱢᱫᱟᱥ ᱴᱩᱰᱩ D.Litt, ᱚᱱᱟ ᱡᱟᱦᱟᱸ ᱥᱮᱨᱢᱟ ᱨᱮ ᱩᱱᱤ D.Litt ᱮ ᱦᱟᱛᱟᱣ ᱠᱟᱜᱼᱟᱭ, ᱡᱟᱦᱟᱸ ᱢᱚᱛᱞᱚᱵ ᱩᱱ ᱥᱚᱢᱚᱭ ᱫᱚ ᱩᱱᱟᱹᱜ ᱤᱭᱟᱹ ᱦᱚᱸ ᱵᱟᱝᱟ ᱡᱮ ᱮᱰᱩᱠᱮᱥᱚᱱ, ᱥᱤᱪᱪᱷᱟ ᱨᱮᱱᱟᱜ ᱠᱳᱱᱳ ᱤᱭᱟᱹ ᱜᱮ ᱵᱟᱭ ᱛᱟᱦᱮᱸ ᱠᱟᱱᱟ, ᱠᱤᱱᱛᱩ ᱚᱱᱟ ᱥᱚᱢᱚᱭ ᱨᱮ ᱟᱡ D.Litt ᱮ ᱦᱟᱛᱟᱣ ᱟᱠᱟᱫᱼᱟᱭ, ᱠᱤᱱᱛᱩ ᱱᱚᱣᱟ ᱫᱚ ᱟᱹᱰᱤ ᱜᱚᱨᱵ ᱨᱮᱱᱟᱜ ᱠᱟᱛᱷᱟ ᱠᱟᱱᱟ᱾ ᱠᱤᱱᱛᱩ ᱧᱮᱞᱮᱫ ᱜᱮᱭᱟ ᱯᱮ ᱱᱤᱛᱚᱜ ᱱᱚᱣᱟ ᱠᱟᱹᱲᱣᱟᱹ ᱠᱟᱴᱟ ᱟᱹᱛᱩ ᱨᱳᱰ ᱵᱟᱹᱱᱩᱜᱼᱟ, ᱨᱳᱰ ᱦᱚᱸ ᱟᱹᱰᱤ ᱠᱷᱟᱨᱟᱯ ᱜᱮᱭᱟ᱾ ᱱᱤᱛᱚᱜ ᱞᱟᱭᱵᱨᱮᱨᱤ ᱠᱚ ᱮᱦᱚᱵ ᱟᱠᱟᱫ, ᱦᱮᱵᱷᱮᱱ ᱚᱯᱷ ᱪᱤᱞᱰᱨᱮᱱ ᱡᱟᱦᱟᱸ ᱤᱱᱤᱥᱤᱭᱮᱴᱤᱵᱷ ᱴᱷᱟᱠᱩᱨ ᱮ ᱦᱟᱛᱟᱣ ᱟᱠᱟᱫ, ᱴᱷᱟᱠᱩᱨ ᱢᱩᱨᱢᱩ, ᱟᱹᱰᱤ ᱞᱤᱧ ᱮᱯᱨᱤᱥᱤᱭᱮᱴ ᱮ ᱠᱟᱱᱟ, ᱢᱚᱛᱞᱚᱵ ᱟᱹᱰᱤ ᱟᱹᱰᱤ ᱥᱟᱨᱦᱟᱣ᱾ ᱠᱤᱱᱛᱩ ᱱᱚᱣᱟ ᱡᱮᱢᱚᱱ ᱦᱟᱨ ᱫᱷᱚᱨᱚᱢᱟᱜ ᱢᱤᱫᱴᱟᱝ ᱯᱩᱛᱷᱤ ᱛᱟᱦᱮᱱᱟ, ᱢᱩᱥᱚᱞᱢᱟᱱ ᱠᱚᱣᱟᱜ ᱠᱩᱨᱟᱱ ᱢᱮᱱᱟᱜᱼᱟ, ᱦᱤᱱᱫᱩ ᱠᱚᱣᱟᱜ ᱜᱤᱛᱟ ᱢᱮᱱᱟᱜᱼᱟ, ᱚᱱᱠᱟ ᱜᱮ ᱱᱚᱣᱟ ᱥᱟᱱᱛᱟᱲ ᱥᱚᱢᱟᱡᱽ ᱨᱮᱱᱟᱜ ᱫᱷᱚᱨᱚᱢ ᱯᱩᱛᱷᱤ ᱫᱚ ᱦᱩᱭᱩᱜ ᱠᱟᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ᱾ ᱠᱤᱱᱛᱩ ᱧᱮᱞᱮᱫ ᱜᱮᱭᱟ ᱯᱮ ᱱᱚᱣᱟ ᱫᱷᱚᱨᱚᱢ ᱯᱩᱛᱷᱤ ᱦᱚᱸ ᱚᱱᱠᱟ ᱡᱟᱦᱟᱸ ᱞᱮᱠᱟ ᱢᱚᱛᱞᱚᱵ ᱰᱮᱵᱷᱞᱚᱯᱚᱜ ᱫᱚᱨᱠᱟᱨ, ᱡᱮᱢᱚᱱ ᱢᱤᱫᱴᱟᱝ ᱠᱩᱨᱟᱱ ᱵᱚᱱ ᱯᱟᱲᱦᱟᱣ ᱞᱮᱠᱷᱟᱱ ᱡᱚᱦᱟᱨ ᱟᱵᱚᱱ, ᱜᱤᱛᱟ ᱵᱚᱱ ᱯᱟᱲᱦᱟᱣ ᱞᱮᱠᱷᱟᱱ ᱡᱚᱦᱟᱨ ᱟᱵᱚᱱ, ᱠᱤᱱᱛᱩ ᱱᱚᱣᱟ ᱫᱷᱚᱨᱚᱢ ᱯᱩᱛᱷᱤ ᱯᱟᱲᱦᱟᱣ ᱫᱚᱨᱠᱟᱨ ᱜᱮ᱾ ᱡᱚᱛᱚ ᱥᱟᱱᱛᱟᱲ ᱥᱚᱢᱟᱡᱽ ᱨᱮ ᱱᱚᱣᱟ ᱫᱷᱚᱨᱚᱢ ᱯᱩᱛᱷᱤ ᱢᱚᱛᱞᱚᱵ ᱫᱷᱚᱨᱚᱢ ᱞᱮᱠᱟ ᱜᱮᱵᱚᱱ ᱢᱟᱱᱟᱣᱟ ᱟᱨ ᱱᱚᱣᱟ ᱫᱷᱚᱨᱚᱢ ᱯᱩᱛᱷᱤ ᱯᱟᱲᱦᱟᱣ ᱫᱚᱨᱠᱟᱨ᱾ ᱠᱤᱱᱛᱩ ᱢᱤᱫᱴᱟᱝ ᱠᱟᱛᱷᱟ ᱠᱟᱱᱟ ᱥᱮ, ᱡᱮ ᱟᱡ ᱡᱟᱦᱟᱸ ᱥᱚᱢᱟᱡᱽ ᱞᱟᱹᱜᱤᱫ ᱮ ᱠᱚᱨᱟᱣ ᱞᱟᱜᱼᱟᱭ, ᱡᱟᱦᱟᱸ ᱚᱞ ᱟᱠᱟᱫᱼᱟᱭ, ᱡᱮᱢᱚᱱ ᱟᱹᱰᱤ ᱠᱤᱪᱷᱩ ᱥᱚᱢᱟᱡᱽ ᱥᱟᱶᱛᱟ ᱵᱟᱨᱮᱛᱮ ᱚᱞ ᱟᱠᱟᱫᱼᱟᱭ, ᱡᱮᱢᱚᱱ ᱪᱮᱫ ᱞᱮᱠᱟ ᱟᱵᱚᱣᱟᱜ ᱥᱚᱢᱟᱡᱽ ᱨᱮ ᱪᱮᱫ ᱞᱮᱠᱟ ᱵᱤᱦᱟ ᱵᱟᱯᱞᱟ ᱨᱮ ᱪᱮᱫ ᱠᱚ ᱥᱮᱨᱮᱧ ᱦᱩᱭᱩᱜᱼᱟ, ᱵᱟᱦᱟ ᱠᱚᱨᱮ ᱟᱡ ᱡᱚᱛᱚᱣᱟᱜ ᱮ ᱚᱞ ᱟᱠᱟᱫᱼᱟᱭ᱾ ᱟᱨ ᱡᱟᱦᱟᱸ ᱥᱟᱶᱛᱟ ᱵᱟᱨᱮ ᱛᱮᱦᱚᱸ ᱟᱹᱰᱤ ᱠᱤᱪᱷᱩᱭ ᱚᱞ ᱟᱠᱟᱫᱼᱟᱭ, ᱠᱤᱱᱛᱩ ᱚᱱᱟ ᱠᱤ ᱦᱩᱭᱩᱜ ᱠᱟᱱᱟ? ᱢᱚᱛᱞᱚᱵ ᱢᱤᱫᱴᱟᱝ ᱯᱮᱡᱽ ᱤᱧ ᱯᱟᱲᱦᱟᱣ ᱞᱮᱫ ᱛᱟᱦᱮᱱᱟ, ᱚᱸᱰᱮ ᱚᱞ ᱟᱠᱟᱫᱼᱟᱭ ᱡᱮ ᱥᱚᱢᱟᱡᱽ ᱨᱮ ᱱᱤᱛᱚᱜ ᱢᱚᱛᱞᱚᱵ ᱫᱩᱞᱟᱹᱲ ᱛᱮ ᱛᱟᱦᱮᱸ ᱫᱚᱨᱠᱟᱨ, ᱵᱟᱹᱭᱨᱤ ᱟᱞᱚ ᱠᱚ ᱵᱟᱹᱭᱨᱤᱜ ᱢᱟ, ᱠᱤᱱᱛᱩ ᱚᱱᱟ ᱠᱤ ᱦᱩᱭᱩᱜ ᱠᱟᱱᱟ? ᱢᱚᱛᱞᱚᱵ ᱱᱮᱭᱟᱜ ᱠᱟᱱᱟ ᱠᱚ, ᱛᱟᱯᱟᱢ ᱠᱟᱱᱟ ᱠᱚ, ᱠᱤᱱᱛᱩ ᱚᱱᱟ ᱡᱩᱫᱤ ᱵᱩᱠ ᱯᱮ ᱯᱟᱲᱦᱟᱜᱼᱟ, ᱮᱱᱠᱷᱟᱱ ᱯᱮ, ᱢᱚᱛᱞᱚᱵ ᱱᱚᱣᱟ ᱠᱟᱛᱷᱟ ᱚᱸᱰᱮ ᱚᱞ ᱟᱠᱟᱱᱟ ᱡᱮ ᱵᱟᱹᱭᱨᱤ ᱟᱞᱚ ᱵᱚᱱ ᱵᱟᱹᱭᱨᱤᱜ ᱢᱟ᱾ ᱱᱚᱣᱟ ᱡᱟᱦᱟᱸ ᱟᱡ ᱥᱚᱢᱟᱡᱽ ᱞᱟᱹᱜᱤᱫ ᱟᱡ ᱡᱟᱦᱟᱸ ᱚᱞ ᱠᱟᱛᱮ ᱤᱭᱟᱹ ᱞᱮᱫ ᱛᱟᱦᱮᱱᱟᱭ ᱡᱮ ᱱᱚᱣᱟ ᱥᱚᱢᱟᱡᱽ ᱢᱚᱛᱞᱚᱵ ᱟᱹᱰᱤ ᱰᱮᱵᱷᱞᱚᱯᱚᱜ ᱢᱟ, ᱢᱚᱛᱞᱚᱵ ᱧᱮᱞᱮᱫ ᱜᱮᱭᱟ ᱯᱮ ᱡᱟᱦᱟᱸ ᱰᱚᱠᱴᱚᱨ ᱵᱷᱤᱢᱨᱟᱣ ᱟᱢᱵᱮᱫᱠᱚᱨ ᱡᱟᱦᱟᱸ ᱥᱚᱢᱟᱡᱽ ᱞᱟᱹᱜᱤᱫ ᱮ ᱤᱭᱟᱹ ᱞᱟᱜᱼᱟᱭ, ᱚᱱᱠᱟ ᱜᱮ ᱨᱟᱢᱫᱟᱥ ᱴᱩᱰᱩ ᱦᱚᱸ ᱱᱚᱣᱟ ᱥᱚᱢᱟᱡᱽ ᱟᱹᱰᱤ ᱵᱷᱟᱹᱜᱤ ᱛᱟᱦᱮᱱ ᱢᱟ, ᱟᱞᱚ ᱵᱚᱱ ᱱᱮᱭᱟᱜ ᱵᱟᱲᱟᱜ ᱢᱟ, ᱚᱱᱟ ᱞᱟᱹᱜᱤᱫ ᱟᱡ ᱮ ᱚᱞ ᱞᱮᱫ ᱛᱟᱦᱮᱱᱟᱭ᱾ ᱠᱤᱱᱛᱩ ᱧᱮᱞᱮᱫ ᱜᱮᱭᱟ ᱯᱮ ᱱᱚᱣᱟ ᱥᱚᱢᱟᱡᱽ ᱨᱮᱠᱤ ᱚᱱᱠᱟ ᱦᱩᱭᱩᱜ ᱠᱟᱱᱟ? ᱱᱤᱛᱚᱜ ᱟᱵᱚ ᱥᱟᱱᱛᱟᱲ ᱜᱮ ᱵᱟᱹᱭᱨᱤ ᱵᱟᱹᱭᱨᱤ ᱵᱚᱱ ᱛᱟᱦᱮᱸ ᱠᱟᱱᱟ᱾ ᱪᱮᱫ ᱞᱮᱠᱟ ᱟᱵᱚ ᱜᱮᱵᱚᱱ ᱤᱭᱟᱹ ᱟᱠᱟᱱᱟ, ᱢᱚᱛᱞᱚᱵ ᱵᱟᱸᱴᱟᱣ ᱟᱠᱟᱱᱟ ᱵᱚᱱ, ᱢᱚᱛᱞᱚᱵ ᱧᱮᱞᱮᱫ ᱜᱮᱭᱟ ᱯᱮ ᱥᱟᱱᱛᱟᱲ ᱥᱟᱱᱛᱟᱲ ᱛᱮ ᱜᱮᱵᱚᱱ ᱛᱟᱯᱟᱢᱚᱜ ᱠᱟᱱᱟ᱾ ᱠᱤᱱᱛᱩ ᱱᱚᱣᱟ ᱥᱟᱱᱛᱟᱲ ᱥᱚᱢᱟᱡᱽ ᱵᱟᱲᱦᱟᱣ ᱞᱟᱹᱜᱤᱫ ᱛᱮ ᱨᱚᱜᱷᱩᱱᱟᱛᱷ ᱢᱩᱨᱢᱩ, ᱨᱟᱢᱫᱟᱥ ᱴᱩᱰᱩ, ᱵᱤᱨᱥᱟ ᱢᱩᱱᱰᱟ, ᱡᱟᱦᱟᱸ ᱥᱤᱫᱩ ᱠᱟᱹᱱᱦᱩ ᱡᱟᱦᱟᱸ ᱥᱚᱢᱟᱡᱽ ᱞᱟᱹᱜᱤᱫ ᱠᱚ ᱠᱚᱞᱯᱚᱱᱟ ᱞᱟᱜᱼᱟ, ᱚᱱᱟ ᱥᱚᱢᱟᱡᱽ ᱠᱤᱱᱛᱩ ᱱᱤᱛᱚᱜ ᱵᱟᱹᱱᱩᱜᱼᱟ᱾ ᱟᱨ ᱚᱱᱟᱜᱮ ᱡᱟᱦᱟᱸ ᱭᱩᱛᱷ, ᱡᱮᱢᱚᱱ ᱭᱩᱛᱷ, ᱟᱵᱚ ᱫᱚ ᱭᱩᱛᱷ ᱠᱟᱱᱟ ᱵᱚᱱ, ᱡᱮᱢᱚᱱ ᱟᱵᱚ ᱫᱚ ᱥᱤᱪᱪᱷᱟ ᱨᱮᱦᱚᱸ ᱟᱹᱰᱤ ᱰᱮᱵᱷᱞᱚᱯ ᱟᱠᱟᱱᱟ ᱵᱚᱱ, ᱠᱤᱱᱛᱩ ᱞᱟᱹᱭᱟᱵᱚᱱ ᱥᱮ ᱜᱤᱫᱽᱨᱟᱹ ᱠᱚᱣᱟᱜ ᱫᱚ ᱥᱳᱪ ᱥᱚᱢᱚᱡᱽ ᱨᱮᱱᱟᱜ ᱛᱟᱠᱚᱛ ᱵᱟᱹᱱᱩᱜᱼᱟ, ᱟᱨ ᱦᱟᱲᱟᱢ ᱠᱚᱣᱟᱜ ᱫᱚ ᱫᱟᱲᱮ ᱵᱟᱹᱱᱩᱜᱼᱟ, ᱠᱤᱱᱛᱩ ᱭᱩᱛᱷ ᱨᱮᱱᱟᱜ ᱢᱤᱫᱴᱟᱝ ᱯᱟᱣᱟᱨ ᱵᱟᱹᱱᱩᱜᱼᱟ, ᱥᱤᱪᱪᱷᱟ ᱢᱮᱱᱟᱜᱼᱟ, ᱫᱟᱲᱮ ᱢᱮᱱᱟᱜᱼᱟ᱾ ᱚᱱᱟ ᱠᱷᱟᱹᱛᱤᱨ ᱟᱵᱚ ᱭᱩᱛᱷ ᱜᱮ ᱞᱟᱦᱟ ᱥᱮᱫ ᱪᱟᱞᱟᱜ ᱫᱚᱨᱠᱟᱨ᱾ ᱟᱨ ᱱᱚᱣᱟ ᱥᱟᱱᱛᱷᱟᱞ ᱥᱳᱥᱟᱭᱴᱤ ᱡᱮᱢᱚᱱ ᱟᱹᱰᱤ, ᱢᱚᱛᱞᱚᱵ, ᱩᱱᱱᱚᱛ ᱨᱮ ᱥᱮᱴᱮᱨᱚᱜ ᱢᱟ, ᱚᱱᱟ, ᱢᱚᱛᱞᱚᱵ, ᱤᱧ ᱠᱤ ᱡᱚᱛᱚ ᱦᱚᱲ ᱜᱮᱠᱚ ᱵᱷᱟᱹᱵᱤᱭᱮᱫᱼᱟ᱾ ᱡᱟᱦᱟᱸ ᱤᱧ ᱵᱟᱵᱟ ᱡᱟᱦᱟᱸ 2019 ᱨᱮ ᱜᱚᱛᱚᱭᱮᱱᱟᱭ, ᱩᱱᱤ ᱦᱚᱸ ᱟᱹᱰᱤ ᱠᱤᱪᱷᱩ, ᱢᱚᱛᱞᱚᱵ, ᱟᱡᱟᱜ, ᱢᱚᱛᱞᱚᱵ, ᱟᱡ ᱡᱮᱢᱚᱱ ᱵᱟᱲᱟᱭ ᱜᱮᱭᱟ ᱯᱮ, ᱢᱤᱫᱴᱟᱝ ᱚᱨᱜᱟᱱᱟᱭᱡᱮᱥᱚᱱ ᱠᱷᱚᱱᱮ ᱛᱟᱦᱮᱸ ᱠᱟᱱᱟᱭ᱾ ᱟᱡᱟᱜ, ᱢᱚᱛᱞᱚᱵ, ᱟᱡᱟᱜ ᱢᱤᱫᱴᱟᱝ ᱛᱷᱚᱴ ᱛᱟᱦᱮᱸ ᱠᱟᱱᱟ᱾ ᱟᱫᱚ ᱚᱱᱟ ᱞᱟᱹᱜᱤᱫ ᱜᱮ ᱡᱚᱛᱚ ᱦᱚᱲ ᱞᱟᱦᱟ ᱥᱮᱫ ᱤᱭᱟᱹ ᱫᱚᱨᱠᱟᱨ, ᱢᱚᱛᱞᱚᱵ, ᱦᱤᱡᱩᱜ ᱫᱚᱨᱠᱟᱨ᱾ ᱟᱨ ᱤᱧ ᱡᱟᱦᱟᱸ ᱤᱧᱤᱧ ᱪᱟᱦᱟᱣᱟ ᱡᱮ ᱱᱚᱣᱟ ᱡᱮᱢᱚᱱ ᱨᱟᱢᱫᱟᱥ ᱴᱩᱰᱩ ᱟᱡ ᱡᱟᱦᱟᱸ ᱵᱷᱟᱹᱵᱤ ᱞᱮᱜᱼᱟᱭ, ᱡᱟᱦᱟᱸᱭ ᱜᱮ, ᱢᱚᱛᱞᱚᱵ, ᱢᱟᱦᱟᱯᱩᱨᱩᱥ ᱠᱚ ᱡᱟᱦᱟᱸ ᱠᱚ ᱵᱷᱟᱹᱵᱤ ᱞᱮᱜᱼᱟ, ᱚᱱᱟ ᱠᱟᱹᱲᱣᱟᱹᱠᱟᱴᱟ ᱟᱹᱛᱩ, ᱢᱚᱛᱞᱚᱵ ᱚᱱᱟ ᱡᱟᱦᱟᱸ ᱢᱤᱫᱴᱟᱝ ᱴᱨᱟᱥᱴ ᱠᱚ ᱵᱮᱱᱟᱣ ᱢᱟᱠᱚ, ᱢᱚᱛᱞᱚᱵ ᱤᱧ ᱦᱚᱸ ᱦᱮᱞᱯ ᱟᱹᱧ, ᱢᱤᱫᱴᱟᱝ ᱴᱨᱟᱥᱴ ᱵᱮᱱᱟᱜ ᱢᱟ ᱨᱟᱢᱫᱟᱥ ᱴᱩᱰᱩᱣᱟᱜ ᱤᱭᱟᱹ, ᱢᱚᱛᱞᱚᱵ ᱧᱩᱛᱩᱢ ᱛᱮ, ᱟᱨ ᱚᱱᱟ ᱴᱨᱟᱥᱴ ᱨᱮᱱᱟᱜ ᱯᱩᱭᱥᱟᱹ ᱫᱚ ᱴᱨᱟᱱᱥᱯᱮᱨᱮᱱᱴ ᱛᱟᱦᱮᱱ ᱢᱟ᱾ ᱴᱨᱟᱱᱥᱯᱮᱨᱮᱱᱴ ᱢᱚᱛᱞᱚᱵ ᱯᱩᱨᱟᱹ ᱠᱷᱩᱞᱟ, ᱢᱚᱛᱞᱚᱵ ᱡᱟᱦᱟᱸᱭ ᱜᱮ ᱡᱩᱫᱤ ᱤᱭᱟᱹᱭ ᱠᱷᱚᱡᱚᱜ ᱟᱭ, ᱡᱮᱢᱚᱱ ᱱᱚᱣᱟ ᱞᱮᱠᱷᱟ ᱡᱚᱠᱷᱟ ᱠᱚ ᱡᱟᱦᱟᱸᱭ ᱜᱮᱵᱚᱱ ᱫᱮᱠᱷᱟᱣ ᱟᱭᱟ᱾ ᱟᱨ ᱱᱚᱣᱟ ᱠᱟᱹᱲᱣᱟᱹᱠᱟᱴᱟ ᱟᱹᱛᱩ ᱡᱮᱢᱚᱱ, ᱢᱚᱛᱞᱚᱵ ᱡᱚᱛᱚ ᱦᱚᱲ ᱠᱚ ᱵᱟᱲᱟᱭ ᱢᱟ ᱡᱮ ᱠᱟᱹᱲᱣᱟᱹᱠᱟᱴᱟ ᱟᱹᱛᱩ ᱨᱮ ᱨᱟᱢᱫᱟᱥ ᱴᱩᱰᱩ ᱡᱟᱦᱟᱸᱭ ᱰᱚᱠᱴᱚᱨ ᱤᱱ ᱞᱤᱴᱟᱨᱮᱪᱟᱨ ᱤᱭᱟᱹ ᱩᱯᱟᱫᱷᱤᱭᱮ ᱧᱟᱢ ᱞᱟᱜᱼᱟᱭ, ᱚᱱᱟ ᱡᱚᱛᱚ ᱦᱚᱲ ᱠᱚ ᱴᱷᱤᱠᱟᱹᱭ ᱢᱟ᱾ ᱠᱤᱱᱛᱩ ᱧᱮᱞᱮᱫ ᱜᱮᱭᱟ ᱯᱮ ᱱᱤᱛᱚᱜ ᱦᱚᱸ ᱦᱟᱺᱰᱤ ᱯᱟᱹᱨᱣᱟᱹ ᱨᱮ, ᱱᱚᱣᱟ ᱨᱮᱜᱮ ᱵᱚᱱ ᱵᱮᱥᱛᱚ ᱵᱚᱱ ᱛᱟᱦᱮᱱᱟ᱾ ᱠᱤᱱᱛᱩ ᱟᱵᱚᱣᱟᱜ ᱥᱤᱪᱪᱷᱟ ᱜᱮ ᱟᱹᱰᱤ ᱢᱟᱨᱟᱝ ᱦᱟᱛᱤᱭᱟᱨ ᱠᱟᱱᱟ, ᱟᱨ ᱱᱚᱣᱟ ᱦᱟᱛᱤᱭᱟᱨ ᱜᱮ ᱤᱭᱟᱹ ᱠᱟᱛᱮ ᱟᱵᱚ ᱞᱟᱦᱟ ᱥᱮᱫ ᱦᱤᱡᱩᱜ ᱫᱚᱨᱠᱟᱨ᱾ ᱱᱚᱣᱟ ᱜᱮ ᱞᱟᱹᱭ ᱠᱟᱛᱮ ᱤᱧ ᱡᱚᱛᱚ ᱦᱚᱲ ᱥᱮᱫ ᱡᱚᱦᱟᱨ᱾ ᱟᱪᱪᱷᱟ, ᱟᱹᱵᱤᱱ ᱡᱚᱛᱚ ᱠᱷᱚᱱ ᱢᱟᱲᱟᱝ ᱨᱮ ᱢᱤᱫ ᱠᱟᱛᱷᱟ ᱵᱤᱱ ᱨᱟᱠᱟᱵ ᱠᱮᱜᱼᱟ ᱡᱮ ᱰᱮᱵᱷᱞᱚᱯᱢᱮᱱᱴ ᱵᱟᱭ ᱦᱩᱭᱩᱜ ᱠᱟᱱᱟ, ᱢᱟᱱ ᱥᱚᱢᱢᱟᱱ ᱵᱟᱭ ᱦᱩᱭᱩᱜ ᱠᱟᱱᱟ᱾ ᱱᱚᱣᱟ ᱨᱮ ᱚᱠᱟᱨᱮ ᱠᱚᱢᱤᱭᱩᱱᱤᱠᱮᱥᱚᱱ ᱜᱮᱯ ᱦᱩᱭᱩᱜ ᱠᱟᱱ ᱛᱟᱵᱚᱱᱟ? ᱠᱚᱢᱤᱭᱩᱱᱤᱠᱮᱥᱚᱱ ᱜᱮᱯ ᱟᱹᱞᱤᱧ ᱢᱚᱛᱞᱚᱵ ᱚᱱᱟ ᱤᱭᱟᱹ ᱵᱟᱭ ᱞᱟᱹᱭ, ᱢᱚᱛᱞᱚᱵ ᱚᱱᱟ ᱢᱮᱱ ᱵᱟᱝ ᱛᱟᱦᱮᱸ ᱠᱟᱱᱟ, ᱢᱚᱛᱞᱚᱵ ᱵᱟᱝ ᱛᱟᱦᱮᱸ ᱠᱟᱱᱟ ᱫᱚ ᱵᱟᱝᱟ, ᱚᱱᱟ ᱢᱤᱱᱤᱝ ᱫᱚ ᱵᱟᱭ ᱛᱟᱦᱮᱸ ᱠᱟᱱᱟ ᱡᱮ ᱥᱚᱢᱢᱟᱱ ᱵᱟᱭ ᱧᱟᱢᱮᱜᱼᱟ, ᱚᱱᱟ ᱢᱤᱱᱤᱝ ᱫᱚ ᱵᱟᱭ ᱛᱟᱦᱮᱸ ᱠᱟᱱᱟ᱾ ᱟᱹᱞᱤᱧ ᱢᱮᱱ ᱥᱟᱱᱟ ᱟᱠᱟᱫᱤᱧᱟ ᱡᱮ ᱢᱚᱛᱞᱚᱵ ᱟᱡ ᱫᱚ ᱟᱨᱦᱚᱸ ᱵᱮᱥᱤ, ᱢᱚᱛᱞᱚᱵ ᱵᱮᱥᱤ ᱦᱚᱲ ᱠᱚ ᱴᱷᱤᱠᱟᱹᱭ ᱢᱟᱠᱚ᱾ ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ ᱯᱮ ᱧᱮᱞ ᱟᱠᱟᱫᱼᱟ, ᱡᱚᱛᱚ ᱦᱚᱲ ᱠᱚ ᱵᱟᱲᱟᱭᱟ, ᱠᱤᱱᱛᱩ ᱨᱟᱢᱫᱟᱥ ᱴᱩᱰᱩ, ᱤᱧ ᱯᱩᱨᱟᱹ ᱞᱟᱹᱭ ᱟᱠᱚᱣᱟᱹᱧ ᱡᱮ ᱨᱟᱢᱫᱟᱥ ᱴᱩᱰᱩ ᱠᱷᱮᱨᱣᱟᱞ ᱵᱚᱝᱥᱚ ᱫᱷᱚᱨᱚᱢ ᱯᱩᱛᱷᱤᱭᱮ ᱚᱞ ᱟᱠᱟᱫᱼᱟᱭ, ᱠᱤᱱᱛᱩ ᱦᱚᱲ ᱠᱚᱠᱚ ᱞᱟᱹᱭᱟ, ᱢᱚᱛᱞᱚᱵ ᱡᱮᱢᱚᱱ ᱤᱧ ᱢᱤᱫᱴᱟᱝ ᱦᱤᱱᱫᱤ ᱨᱮ ᱠᱟᱦᱟᱣᱟᱛ ᱤᱧ ᱞᱟᱹᱭ ᱞᱟᱜᱼᱟ ᱥᱮ, ᱡᱮ ᱪᱤᱨᱟᱜᱽ ᱛᱟᱞᱮ ᱟᱸᱫᱷᱮᱨᱟ, ᱪᱤᱨᱟᱜᱽ ᱛᱟᱞᱮ ᱟᱸᱫᱷᱮᱨᱟ, ᱢᱚᱛᱞᱚᱵ ᱰᱤᱵᱨᱤ ᱚᱠᱟᱨᱮ ᱡᱩᱞᱩᱜᱼᱟ ᱥᱮ, ᱠᱤᱱᱛᱩ ᱚᱱᱟ ᱥᱟᱢᱱᱮ ᱨᱮ ᱧᱮᱞ ᱟᱯᱮ ᱯᱩᱨᱟᱹ ᱟᱸᱫᱷᱮᱨᱟ ᱜᱮ ᱛᱟᱦᱮᱱᱟ, ᱠᱤᱱᱛᱩ ᱰᱤᱵᱨᱤ ᱡᱚᱠᱷᱚᱱ ᱡᱩᱞᱩᱜᱼᱟ ᱯᱩᱨᱟᱹ ᱜᱚᱴᱟ ᱡᱟᱭᱜᱟ ᱨᱮ ᱨᱚᱥᱱᱤ ᱛᱟᱦᱮᱱᱟ, ᱠᱤᱱᱛᱩ ᱟᱡᱟᱜ ᱥᱟᱢᱟᱝ ᱨᱮᱜᱮ ᱟᱸᱫᱷᱮᱨᱟ ᱛᱟᱦᱮᱱᱟ᱾ ᱟᱨ ᱞᱟᱹᱭ ᱟᱪᱪᱷᱟ, ᱴᱷᱤᱠ ᱜᱮᱭᱟ᱾ ᱟᱹᱵᱤᱱ ᱢᱤᱫ ᱠᱟᱛᱷᱟ ᱵᱤᱱ ᱞᱟᱹᱭ ᱠᱮᱜᱼᱟ ᱡᱮ ᱩᱱᱤᱭᱟᱜ ᱡᱟᱦᱟᱸ ᱵᱤᱪᱟᱨ ᱫᱷᱟᱨᱟ, ᱡᱟᱦᱟᱸ ᱟᱡ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱟᱠᱟᱫᱼᱟᱭ, ᱱᱚᱣᱟ ᱵᱤᱪᱟᱨ ᱫᱷᱟᱨᱟ ᱦᱚᱲ ᱵᱟᱠᱚ ᱯᱷᱳᱞᱳᱭᱮᱫᱼᱟ᱾ ᱱᱚᱣᱟ ᱨᱮᱱᱟᱜ ᱠᱟᱨᱚᱱ ᱟᱹᱵᱤᱱ ᱦᱤᱥᱟᱹᱵ ᱛᱮ ᱪᱮᱫ ᱦᱩᱭ ᱫᱚᱨᱠᱟᱨ? ᱢᱟᱱᱮ ᱪᱮᱫ ᱠᱟᱱᱟ? ᱪᱮᱫ ᱠᱟᱱᱟ ᱱᱤᱛᱚᱜ ᱥᱮ, ᱢᱚᱛᱞᱚᱵ ᱱᱚᱣᱟ ᱥᱚᱢᱟᱡᱽ ᱫᱚ ᱟᱹᱰᱤ ᱞᱳᱵᱷᱤ, ᱢᱚᱛᱞᱚᱵ ᱥᱚᱢᱟᱡᱽ ᱯᱮ ᱧᱮᱞᱮᱜᱼᱟ ᱡᱮ ᱪᱮᱫ ᱞᱮᱠᱟ ᱱᱤᱛᱚᱜ ᱢᱚᱛᱞᱚᱵ ᱠᱷᱟᱣ ᱯᱤᱭᱳ ᱢᱚᱡᱽ ᱠᱟᱨᱳ, ᱢᱚᱛᱞᱚᱵ ᱡᱚᱢ ᱯᱮ ᱧᱩᱭ ᱯᱮ ᱟᱨ ᱤᱱᱡᱚᱭ ᱯᱮ᱾ ᱠᱤᱱᱛᱩ ᱥᱚᱢᱟᱡᱽ ᱡᱚᱛᱚ ᱟᱵᱚ ᱵᱚᱱ ᱧᱮᱞᱮᱜᱼᱟ, ᱱᱚᱣᱟ ᱞᱩᱜᱽᱲᱤ ᱵᱚᱱ ᱦᱚᱨᱚᱜᱮᱜᱼᱟ, ᱫᱟᱠᱟ ᱵᱚᱱ ᱡᱚᱢᱮᱜᱼᱟ, ᱠᱤᱱᱛᱩ ᱱᱚᱣᱟ ᱫᱚ ᱱᱚᱣᱟ ᱥᱚᱢᱟᱡᱽ ᱠᱷᱚᱱ ᱜᱮᱵᱚᱱ ᱦᱟᱛᱟᱣ ᱟᱠᱟᱜᱼᱟ᱾ ᱱᱚᱣᱟ ᱡᱮᱢᱚᱱ ᱵᱤᱱᱟᱹ ᱥᱚᱢᱟᱡᱽ ᱠᱷᱚᱱ ᱟᱯᱮ ᱯᱮ, ᱡᱩᱫᱤ ᱡᱚᱛᱚ, ᱢᱚᱛᱞᱚᱵ, ᱡᱟᱦᱟᱸᱭ ᱜᱮᱠᱚ ᱞᱟᱹᱭᱟ ᱡᱮ ᱤᱧ ᱟᱱᱰᱟᱢᱟᱱ ᱱᱤᱠᱳᱵᱟᱨ ᱪᱟᱞᱟᱣ ᱠᱟᱛᱮ ᱤᱧ ᱤᱭᱟᱹ ᱫᱟᱲᱮᱭᱟᱜ ᱟᱹᱧ, ᱚᱱᱠᱟ ᱫᱚ ᱵᱟᱭ ᱜᱟᱱᱚᱜᱼᱟ᱾ ᱢᱚᱛᱞᱚᱵ, ᱢᱤᱫᱴᱟᱝ ᱦᱚᱲ ᱥᱚᱢᱟᱡᱽ ᱨᱮ ᱛᱟᱦᱮᱸ ᱠᱟᱛᱮ ᱜᱮ ᱱᱚᱣᱟ ᱥᱚᱢᱟᱡᱽ ᱨᱮᱱᱟᱜ ᱰᱮᱵᱷᱞᱚᱯᱢᱮᱱᱴ ᱫᱚ ᱦᱩᱭᱩᱜᱼᱟ᱾ ᱢᱚᱛᱞᱚᱵ, ᱟᱞᱟᱫᱟ ᱟᱞᱟᱫᱟ ᱤᱭᱟᱹ ᱠᱟᱛᱮ, ᱡᱮᱢᱚᱱ ᱞᱟᱹᱭᱟᱠᱚ ᱡᱮ, ᱢᱚᱛᱞᱚᱵ, ᱢᱤᱫᱴᱟᱝ ᱠᱟᱛᱷᱟᱧ ᱞᱟᱹᱭᱟ ᱡᱮ ᱟᱹᱰᱤ ᱦᱚᱲ ᱠᱚ ᱱᱚᱣᱟ ᱤᱭᱟᱹ ᱟᱠᱚ ᱡᱮ ᱯᱚᱞᱤᱴᱤᱠᱥ, ᱴᱷᱤᱠ ᱜᱮᱭᱟ, ᱯᱚᱞᱤᱴᱤᱠᱥ ᱟᱞᱚ ᱠᱚ ᱯᱚᱞᱤᱴᱤᱠᱥ ᱢᱟ, ᱠᱤᱱᱛᱩ ᱧᱮᱞᱮᱫ ᱜᱮᱭᱟ ᱯᱮ ᱱᱚᱣᱟ ᱥᱤᱞᱮᱵᱟᱥ ᱡᱟᱦᱟᱸᱭ ᱠᱚᱠᱚ ᱵᱮᱱᱟᱣᱮᱫᱼᱟ, ᱱᱚᱣᱟ ᱥᱩᱱᱩᱢᱟᱜ ᱫᱟᱢ ᱵᱮᱥᱤ ᱤᱫᱤᱜ ᱠᱟᱱᱟ, ᱱᱚᱣᱟ ᱫᱚ ᱟᱵᱚ ᱜᱮ ᱵᱷᱩᱠᱛᱵᱷᱳᱜᱤ ᱠᱟᱱᱟ ᱵᱚᱱ᱾ ᱠᱤᱱᱛᱩ ᱱᱚᱣᱟ ᱥᱚᱢᱟᱡᱟᱜ ᱵᱟᱨᱮᱛᱮ, ᱱᱚᱣᱟ ᱥᱚᱢᱟᱡᱽ ᱠᱟᱞᱪᱟᱨᱟᱜ ᱵᱟᱨᱮᱛᱮ ᱡᱩᱫᱤ ᱵᱟᱵᱚᱱ ᱩᱭᱦᱟᱹᱨᱟ, ᱚᱠᱚᱭᱮ ᱩᱭᱦᱟᱹᱨᱟᱭ? ᱢᱤᱫᱴᱟᱝ ᱦᱟᱲᱟᱢ ᱦᱚᱲ ᱠᱤ ᱩᱭᱦᱟᱹᱨ ᱫᱟᱲᱮᱭᱟᱜᱼᱟᱭ? ᱩᱭᱦᱟᱹᱨ ᱫᱟᱲᱮᱭᱟᱜᱼᱟᱭ, ᱞᱟᱹᱭ ᱦᱚᱸ ᱫᱟᱲᱮᱭᱟᱜᱼᱟᱭ, ᱠᱤᱱᱛᱩ ᱩᱱᱤᱭᱟᱜ ᱠᱤ ᱫᱟᱲᱮ ᱢᱮᱱᱟᱜᱼᱟ? ᱢᱤᱫᱴᱟᱝ ᱜᱤᱫᱽᱨᱟᱹ, ᱩᱱᱤ ᱫᱟᱲᱮ ᱢᱮᱱᱟᱜ ᱛᱟᱭᱟ, ᱠᱤᱱᱛᱩ ᱩᱱᱤ ᱠᱤ ᱩᱭᱦᱟᱹᱨ ᱫᱟᱲᱮᱭᱟᱜᱼᱟᱭ? ᱮᱱᱠᱷᱟᱱ ᱱᱚᱣᱟ ᱭᱩᱛᱷ ᱜᱮ ᱟᱵᱚ ᱵᱚᱱ, ᱢᱚᱛᱞᱚᱵ, ᱪᱮᱫ ᱠᱚ ᱞᱟᱹᱭᱟ, ᱟᱜᱮ ᱠᱤ ᱠᱟᱜᱟᱨ ᱢᱮ, ᱢᱚᱛᱞᱚᱵ, ᱱᱚᱣᱟ ᱞᱟᱦᱟ ᱥᱮᱫ ᱦᱮᱡ ᱠᱟᱛᱮ ᱟᱵᱚ ᱜᱮᱵᱚᱱ ᱠᱚᱨᱟᱣ ᱫᱟᱲᱮᱭᱟᱜᱼᱟ᱾ ᱟᱫᱚ ᱱᱚᱣᱟ ᱦᱮᱵᱷᱮᱱ ᱚᱯᱷ ᱪᱤᱞᱰᱨᱮᱱ ᱡᱟᱦᱟᱸ ᱯᱮ ᱠᱷᱩᱞᱟᱹᱣ ᱟᱠᱟᱜᱼᱟ ᱵᱟ ᱡᱟᱦᱟᱸ ᱞᱟᱭᱵᱨᱮᱨᱤ ᱠᱚ ᱵᱮᱱᱟᱣ ᱟᱠᱟᱜᱼᱟ, ᱟᱹᱰᱤ, ᱢᱚᱛᱞᱚᱵ, ᱟᱹᱰᱤ ᱟᱹᱰᱤ ᱩᱱᱠᱩ ᱠᱚ ᱥᱟᱨᱦᱟᱣ᱾ ᱟᱹᱞᱤᱧ ᱡᱟᱦᱟᱸ ᱪᱤᱠᱟᱹ ᱟᱹᱞᱤᱧ ᱯᱟᱥᱴᱟ ᱛᱮ ᱫᱟᱲᱮᱭᱟᱜᱼᱟ ᱞᱤᱧ, ᱟᱹᱞᱤᱧ ᱦᱚᱸ ᱦᱮᱞᱯ ᱞᱤᱧ ᱮᱢᱚᱜᱼᱟ, ᱠᱤᱱᱛᱩ ᱯᱷᱟᱭᱱᱮᱱᱥᱤᱭᱟᱞᱤ ᱦᱮᱞᱯ ᱢᱟ ᱟᱹᱞᱤᱧ ᱦᱚᱸ ᱵᱟᱹᱞᱤᱧ ᱫᱟᱲᱮᱭᱟᱜᱼᱟ ᱩᱱᱟᱹᱜ᱾ ᱟᱨ ᱢᱚᱛᱞᱚᱵ ᱡᱟᱦᱟᱸ ᱫᱟᱲᱮ, ᱢᱚᱛᱞᱚᱵ ᱯᱷᱤᱡᱤᱠᱟᱞ ᱤᱭᱟᱹᱛᱮ ᱚᱱᱟ ᱦᱮᱞᱯ ᱫᱚ ᱫᱟᱲᱮᱭᱟᱜ ᱜᱮᱭᱟᱞᱤᱧ᱾ ᱟᱫᱚ ᱟᱹᱞᱤᱧ ᱞᱤᱧ ᱞᱟᱹᱭᱮᱫ ᱛᱟᱦᱮᱱᱟ ᱡᱮᱢᱚᱱ ᱜᱚᱴᱟ ᱦᱚᱲ ᱠᱚ ᱴᱷᱤᱠᱟᱹᱭ ᱢᱟ, ᱯᱩᱨᱟᱹ ᱵᱷᱟᱨᱚᱛ ᱫᱤᱥᱚᱢ ᱦᱚᱲ ᱠᱚ ᱴᱷᱤᱠᱟᱹᱭ ᱢᱟ ᱡᱮ ᱨᱟᱢᱫᱟᱥ ᱴᱩᱰᱩ ᱱᱚᱰᱮ ᱠᱟᱲᱣᱟ ᱠᱟᱴᱟ ᱟᱹᱛᱩ ᱨᱮ ᱡᱚᱱᱢᱚ ᱞᱮᱱ ᱛᱟᱦᱮᱱᱟᱭ᱾ ᱠᱤᱱᱛᱩ ᱠᱟᱲᱣᱟ ᱠᱟᱴᱟ ᱟᱹᱛᱩ ᱨᱮᱱᱟᱜ ᱢᱤᱫᱴᱟᱝ ᱫᱨᱤᱥᱥᱚ ᱯᱮ ᱧᱮᱞᱮᱜᱼᱟ, ᱪᱮᱫ ᱞᱮᱠᱟ ᱟᱡᱟᱜ ᱚᱲᱟᱜ ᱛᱟᱭ ᱦᱚᱸ ᱨᱟᱹᱯᱩᱫ ᱨᱟᱹᱯᱩᱫ ᱜᱮᱭᱟ᱾ ᱨᱳᱰ ᱧᱮᱞᱮᱫ ᱜᱮᱭᱟ ᱯᱮ, ᱡᱟᱦᱟᱸᱭ ᱜᱟᱹᱰᱤ ᱠᱚ ᱦᱤᱡᱩᱜ ᱞᱮᱠᱷᱟᱱ ᱚᱠᱟᱨᱮ ᱧᱩᱨ ᱜᱚᱫᱚᱜᱼᱟ, ᱚᱱᱠᱟ ᱨᱳᱰ ᱢᱮᱱᱟᱜᱼᱟ᱾ ᱟᱫᱚ ᱚᱱᱟᱜᱮ ᱞᱟᱹᱭᱮᱫ ᱛᱟᱦᱮᱱᱟᱞᱤᱧ ᱡᱮ ᱢᱤᱫᱴᱟᱝ ᱴᱨᱟᱥᱴ ᱵᱮᱱᱟᱜ ᱢᱟ ᱱᱚᱰᱮ, ᱟᱨ ᱚᱱᱟ ᱴᱨᱟᱥᱴ ᱨᱮᱱᱟᱜ ᱯᱩᱭᱥᱟᱹ ᱫᱚ ᱴᱨᱟᱱᱥᱯᱮᱨᱮᱱᱴ, ᱢᱚᱛᱞᱚᱵ ᱡᱟᱦᱟᱸᱭ ᱜᱮ ᱢᱤᱫᱴᱟᱝ ᱜᱤᱫᱽᱨᱟᱹ ᱦᱚᱸ ᱡᱩᱫᱤ ᱠᱩᱞᱤ ᱥᱟᱱᱟᱭᱟ, ᱫᱮᱠᱷᱟᱣᱤᱧ ᱢᱮ ᱚᱱᱟ ᱪᱮᱫ ᱯᱩᱭᱥᱟᱹ ᱚᱠᱟᱨᱮ ᱠᱷᱚᱨᱪᱟᱜ ᱠᱟᱱᱟ, ᱩᱱᱤ ᱜᱤᱫᱽᱨᱟᱹ ᱦᱚᱸ ᱡᱮᱢᱚᱱ ᱵᱟᱲᱟᱭ ᱢᱟ᱾ ᱟᱹᱵᱤᱱ ᱱᱤᱛᱚᱜ ᱠᱟᱛᱷᱟ ᱵᱤᱱ ᱨᱟᱠᱟᱵ ᱠᱮᱜᱼᱟ ᱡᱮ ᱦᱟᱺᱰᱤ ᱯᱟᱹᱨᱣᱟᱹ ᱟᱵᱚᱣᱟᱜ ᱥᱚᱢᱟᱡᱽ ᱨᱮ ᱟᱹᱰᱤ ᱵᱟᱫᱷᱚᱠ ᱠᱟᱱᱟ᱾ ᱞᱮᱠᱤᱱ ᱧᱮᱞᱚᱜ ᱠᱟᱱᱟ ᱡᱮ ᱱᱤᱛᱚᱜ ᱱᱚᱰᱮ ᱡᱟᱦᱟᱸ ᱯᱨᱳᱜᱨᱟᱢ ᱵᱚᱱ, ᱠᱟᱨᱭᱚᱠᱨᱚᱢ ᱵᱚᱱ ᱠᱚᱨᱟᱣᱮᱫᱼᱟ, ᱱᱚᱣᱟ ᱨᱮᱦᱚᱸ ᱦᱟᱺᱰᱤ ᱯᱟᱹᱣᱨᱟᱹ ᱠᱚ ᱟᱹᱜᱩ ᱟᱠᱟᱫᱼᱟ᱾ ᱱᱚᱣᱟ ᱨᱮ ᱟᱹᱵᱤᱱ ᱵᱤᱥᱮᱥ ᱴᱤᱯᱯᱚᱱᱤ? ᱦᱟᱺᱰᱤ ᱯᱟᱹᱨᱣᱟᱹ ᱡᱟᱦᱟᱸ ᱯᱮ ᱞᱟᱹᱭᱟ ᱥᱮ, excess of everything is very bad, ᱢᱚᱛᱞᱚᱵ ᱮᱠᱥᱮᱥ ᱵᱟᱭ ᱫᱚᱨᱠᱟᱨ᱾ ᱡᱮᱢᱚᱱ ᱪᱮᱫ ᱠᱚ ᱞᱟᱹᱭᱟ, ᱪᱤᱱᱤ ᱦᱚᱸ ᱮᱠᱥᱮᱥ ᱵᱚᱱ ᱡᱚᱢᱟ ᱥᱮ ᱥᱩᱜᱟᱨᱚᱜᱼᱟ ᱵᱚᱱ᱾ ᱟᱨ ᱦᱟᱺᱰᱤ ᱦᱚᱸ ᱚᱱᱠᱟ ᱜᱮ, ᱦᱟᱺᱰᱤ ᱫᱚ ᱵᱚᱸᱜᱟ ᱵᱩᱨᱩ ᱞᱟᱹᱜᱤᱫ ᱴᱷᱤᱠ ᱜᱮᱭᱟ, ᱵᱚᱸᱜᱟ ᱵᱩᱨᱩ ᱞᱟᱹᱜᱤᱫ ᱧᱩᱭ ᱜᱮᱭᱟ ᱵᱚᱱ, ᱠᱩᱲᱤ ᱦᱚᱯᱚᱱ ᱠᱚᱦᱚᱸ ᱧᱩᱭᱟᱠᱚ ᱟᱨ ᱠᱚᱲᱟ ᱦᱚᱯᱚᱱ ᱠᱚᱦᱚᱸ ᱧᱩᱭᱟᱠᱚ᱾ ᱠᱤᱱᱛᱩ ᱚᱱᱟ ᱮᱠᱥᱮᱥ ᱧᱩ ᱜᱚᱫᱚᱜ ᱟᱢ, ᱯᱩᱨᱟᱹ ᱵᱚᱦᱚᱜ ᱨᱮ ᱨᱟᱠᱟᱵ ᱜᱚᱫᱚᱜᱼᱟ, ᱚᱠᱟ ᱤᱭᱟᱹ ᱨᱮ ᱡᱟᱹᱯᱤᱫᱚᱜ ᱟᱢ, ᱚᱠᱟᱨᱮ ᱤᱭᱟᱹ ᱠᱚ, ᱢᱚᱛᱞᱚᱵ ᱚᱠᱟ ᱡᱷᱟᱹᱱᱴᱤ ᱠᱚᱨᱮ ᱤᱭᱟᱹ ᱟᱢ, ᱚᱱᱟ ᱦᱚᱸ ᱴᱷᱤᱠᱟᱹ ᱜᱮ ᱵᱟᱝᱟ᱾ ᱟᱫᱚ ᱚᱱᱟ ᱠᱚ ᱞᱟᱹᱭᱟ ᱥᱮ, ᱤᱝᱞᱤᱥ ᱨᱮ ᱡᱟᱦᱟᱸ ᱠᱟᱦᱟᱣᱟᱛ ᱤᱧ ᱞᱟᱹᱭ ᱠᱮᱜᱼᱟ, ᱢᱚᱛᱞᱚᱵ ᱮᱠᱥᱮᱥ ᱫᱚ ᱵᱟᱭ ᱫᱚᱨᱠᱟᱨ ᱡᱟᱦᱟᱸ ᱪᱮᱫ ᱤᱭᱟᱹ ᱜᱮ, ᱢᱚᱛᱞᱚᱵ ᱯᱟᱹᱨᱣᱟᱹ ᱦᱚᱸ, ᱦᱟᱺᱰᱤ ᱦᱚᱸ, ᱚᱱᱟ ᱧᱩᱭ ᱯᱮ, ᱚᱱᱟ ᱢᱟ ᱮᱞᱠᱳᱦᱚᱞ, ᱡᱮᱢᱚᱱ ᱵᱚᱱ ᱞᱟᱹᱭᱟ ᱥᱮ ᱢᱮᱰᱤᱥᱤᱱ ᱨᱮᱦᱚᱸ ᱮᱞᱠᱳᱦᱚᱞ ᱛᱟᱦᱮᱱᱟ᱾ ᱟᱫᱚ ᱮᱞᱠᱳᱦᱚᱞ ᱡᱟᱦᱟᱸ ᱵᱚᱱ ᱞᱟᱹᱭᱟ ᱥᱮ, ᱡᱮᱢᱚᱱ ᱱᱟᱜᱤᱱ, ᱢᱚᱛᱞᱚᱵ ᱱᱟᱜᱽ ᱱᱟᱜᱤᱱ, ᱩᱱᱠᱩᱣᱟᱜ ᱡᱟᱦᱟᱸ ᱵᱤᱥ ᱛᱟᱦᱮᱱᱟ, ᱚᱱᱟ ᱦᱚᱸ ᱠᱤᱱᱛᱩ ᱢᱮᱰᱤᱥᱤᱱ ᱨᱮᱱᱟᱜ ᱠᱟᱹᱢᱤᱭᱟ, ᱠᱤᱱᱛᱩ ᱮᱠᱥᱮᱥ ᱡᱩᱫᱤ ᱤᱭᱟᱹ ᱠᱮᱫ ᱛᱟᱢᱟ ᱠᱚ, ᱮᱱᱠᱷᱟᱱ ᱜᱚᱡ ᱩᱛᱟᱹᱨᱚᱜᱼᱟ᱾ ᱟᱪᱪᱷᱟ, ᱟᱹᱰᱤ ᱢᱟᱱᱮ ᱵᱤᱥᱛᱨᱤᱛ ᱛᱮᱵᱤᱱ ᱞᱟᱹᱭ ᱠᱮᱜᱼᱟ, ᱞᱮᱠᱤᱱ ᱤᱧᱟᱹᱜ ᱯᱷᱳᱠᱟᱥ ᱫᱚ ᱱᱚᱰᱮ ᱛᱟᱦᱮᱸ ᱞᱮᱱᱟ, ᱱᱚᱰᱮᱱᱟᱜ ᱠᱟᱨᱭᱚᱠᱨᱚᱢ ᱨᱮ ᱦᱟᱺᱰᱤ ᱯᱟᱹᱨᱣᱟᱹ ᱟᱹᱠᱷᱨᱤᱧᱚᱜ ᱠᱟᱱᱟ᱾ ᱠᱷᱮᱨ, ᱱᱚᱣᱟ ᱵᱟᱵᱤᱱ ᱞᱟᱹᱭ ᱞᱮᱫᱼᱟ, ᱴᱷᱤᱠ ᱜᱮᱭᱟ᱾ ᱟᱹᱵᱤᱱ ᱦᱚᱸ ᱢᱤᱫᱴᱮᱱ ᱭᱩᱛᱷ ᱠᱟᱱᱟ ᱵᱤᱱ, ᱪᱮᱫ ᱢᱮᱥᱮᱡᱽ ᱵᱤᱱ ᱮᱢᱟ ᱠᱚᱣᱟ? ᱚᱠᱟ ᱨᱮᱱᱟᱜ, ᱢᱚᱛᱞᱚᱵ ᱚᱠᱟ ᱵᱤᱥᱚᱭ ᱵᱟᱨᱮᱛᱮ? ᱢᱟᱱᱮ ᱟᱵᱚᱣᱟᱜ ᱥᱚᱢᱟᱡᱽ ᱰᱮᱵᱷᱞᱚᱯᱢᱮᱱᱴ ᱵᱟᱨᱮᱛᱮ ᱭᱟ ᱯᱷᱤᱨ ᱫᱷᱚᱨᱚᱢ ᱜᱩᱨᱩ ᱨᱟᱢᱫᱟᱥ ᱴᱩᱰᱩ ᱵᱟᱨᱮᱛᱮ᱾ ᱟᱪᱪᱷᱟ, ᱟᱹᱞᱤᱧᱟᱜ ᱱᱚᱣᱟ ᱜᱮ ᱢᱮᱥᱮᱡᱽ ᱡᱮ ᱱᱚᱣᱟ ᱠᱟᱹᱲᱣᱟᱹᱠᱟᱴᱟ ᱨᱮᱱ, ᱠᱟᱹᱲᱣᱟᱹᱠᱟᱴᱟ ᱟᱹᱛᱩ ᱨᱮᱱ ᱦᱚᱲ ᱠᱚ, ᱱᱩᱠᱩ ᱟᱭᱳ ᱠᱚ, ᱵᱟᱵᱟ ᱠᱚ, ᱱᱩᱠᱩ ᱴᱷᱮᱱ ᱢᱤᱫᱴᱟᱝ ᱜᱮ ᱢᱮᱥᱮᱡᱽ ᱡᱮ ᱢᱚᱛᱞᱚᱵ ᱤᱧ ᱵᱟᱵᱟ ᱦᱚᱸ ᱱᱚᱣᱟ ᱟᱹᱛᱩ ᱨᱮᱜᱮ ᱡᱚᱱᱢᱚ ᱞᱮᱱ ᱛᱟᱦᱮᱱᱟᱭ, ᱤᱧ ᱦᱚᱸ ᱱᱚᱣᱟ ᱟᱹᱛᱩ ᱨᱮᱱ ᱠᱟᱱ ᱜᱮᱭᱟᱞᱤᱧ᱾ ᱢᱚᱛᱞᱚᱵ ᱢᱮᱥᱮᱡᱽ ᱫᱚ ᱱᱚᱣᱟ ᱜᱮ ᱡᱮ ᱟᱹᱰᱤ ᱯᱷᱚᱨᱣᱟᱨᱰ ᱦᱩᱭᱩᱜᱼᱟ᱾ ᱯᱷᱚᱨᱣᱟᱨᱰ ᱢᱚᱛᱞᱚᱵ ᱟᱹᱞᱤᱧ ᱦᱚᱸᱞᱤᱧ ᱪᱮᱥᱴᱟᱭᱟ ᱡᱮ ᱡᱟᱦᱟᱸ ᱴᱨᱟᱥᱴ ᱨᱮᱱᱟᱜ ᱵᱟᱨᱮ ᱛᱮᱞᱤᱧ ᱞᱟᱹᱭᱮᱫ ᱛᱟᱦᱮᱱᱟ, ᱡᱮ ᱨᱟᱢᱫᱟᱥ ᱴᱩᱰᱩ ᱴᱨᱟᱥᱴ ᱵᱮᱱᱟᱜ ᱢᱟ, ᱚᱱᱟ ᱴᱨᱟᱥᱴ ᱨᱮ ᱡᱮᱢᱚᱱ ᱡᱟᱦᱟᱸᱭ ᱠᱚᱜᱮ ᱢᱚᱛᱞᱚᱵ ᱠᱚᱱᱴᱨᱤᱵᱤᱭᱩᱥᱚᱱ ᱥᱟᱱᱟ ᱠᱚᱣᱟ ᱠᱚ, ᱠᱚᱱᱴᱨᱤᱵᱤᱭᱩᱥᱚᱱ ᱠᱚ ᱮᱢ ᱢᱟ᱾ ᱢᱚᱛᱞᱚᱵ ᱟᱹᱞᱤᱧ ᱫᱚ ᱪᱟᱦᱟᱣᱮᱫᱼᱟ ᱞᱤᱧ ᱡᱮ ᱡᱟᱦᱟᱸᱭ ᱵᱤᱫᱷᱟᱭᱚᱠ ᱠᱚᱦᱚᱸ ᱠᱚ ᱦᱮᱡ ᱞᱮᱱᱟ ᱠᱚ, ᱟᱹᱰᱤ ᱥᱮᱬᱟ ᱥᱮᱬᱟ ᱦᱚᱲ ᱠᱚ ᱦᱮᱡ ᱞᱮᱱᱟ ᱠᱚ, ᱚᱱᱟᱨᱮ ᱠᱚᱱᱴᱨᱤᱵᱤᱭᱩᱥᱚᱱ ᱠᱚ ᱮᱢ ᱢᱟ, ᱡᱮᱢᱚᱱ ᱱᱚᱣᱟ ᱦᱚᱸ ᱰᱮᱵᱷᱞᱚᱯ᱾ ᱧᱮᱞᱮᱫ ᱜᱮᱭᱟ ᱯᱮ, ᱵᱤᱱᱟᱹ ᱯᱩᱭᱥᱟᱹ ᱛᱮᱫᱚ ᱚᱠᱚᱭ ᱪᱮᱫ ᱮ ᱠᱚᱨᱟᱣ ᱫᱟᱲᱮᱭᱟᱜᱼᱟᱭ? ᱠᱤᱱᱛᱩ ᱠᱚᱱᱴᱨᱤᱵᱤᱭᱩᱥᱚᱱ ᱮᱢ ᱠᱟᱛᱮ ᱜᱮ ᱱᱚᱣᱟ ᱢᱚᱛᱞᱚᱵ ᱠᱟᱲᱣᱟᱠᱟᱴᱟ ᱟᱹᱛᱩ ᱫᱚ ᱡᱮᱢᱚᱱ ᱧᱮᱞ ᱠᱟᱛᱮ ᱦᱚᱸ ᱦᱚᱲ ᱠᱚ ᱴᱷᱤᱠᱟᱹᱭ ᱢᱟ ᱡᱮ ᱱᱚᱰᱮ ᱰᱚᱠᱴᱚᱨ ᱤᱱ ᱞᱤᱴᱟᱨᱮᱪᱟᱨ ᱪᱟᱦᱮ ᱨᱟᱢᱫᱟᱥ ᱴᱩᱰᱩ ᱛᱟᱦᱮᱸ ᱠᱟᱱᱟᱭ ᱢᱮᱱᱛᱮ᱾ ᱟᱪᱪᱷᱟ, ᱠᱚᱱᱴᱨᱤᱵᱤᱭᱩᱥᱚᱱ ᱨᱮᱱᱟᱜ ᱠᱟᱛᱷᱟ ᱵᱮᱱ ᱞᱟᱹᱭ ᱠᱮᱜᱼᱟ, ᱞᱮᱠᱤᱱ ᱱᱚᱰᱮ ᱢᱤᱫ ᱠᱟᱛᱷᱟ ᱦᱤᱡᱩᱜ ᱠᱟᱱᱟ ᱥᱮ, ᱟᱵᱚᱨᱮᱱ ᱡᱟᱦᱟᱸ ᱛᱤᱱᱟᱹᱜ ᱜᱮ ᱱᱚᱠᱨᱤ ᱯᱮᱥᱟ ᱣᱟᱞᱟ ᱦᱚᱲ ᱢᱮᱱᱟᱜ ᱠᱚᱣᱟ, ᱟᱨᱟᱠᱪᱷᱚᱱ ᱠᱮ ᱵᱚᱫᱚᱞ ᱡᱮᱱᱟᱨᱮᱞ ᱠᱳᱴᱟ ᱛᱮ ᱩᱱᱠᱩ ᱫᱚ ᱯᱟᱨᱥᱮᱱᱴᱮᱡᱽ ᱨᱮᱫᱚ ᱵᱟᱠᱚ ᱦᱤᱡᱩᱜᱼᱟ, ᱞᱮᱠᱷᱟ ᱛᱮᱠᱚ ᱦᱤᱡᱩᱜᱼᱟ, ᱴᱷᱤᱠ ᱜᱮᱭᱟ᱾ ᱞᱮᱠᱤᱱ ᱟᱨᱟᱠᱪᱷᱚᱱ ᱫᱚ ᱱᱚᱣᱟ ᱠᱟᱱᱟ ᱥᱮ, ᱟᱨᱟᱠᱪᱷᱚᱱ ᱫᱚ ᱱᱚᱣᱟ ᱟᱫᱷᱟᱨ ᱛᱮ ᱛᱚᱭᱚᱜᱼᱟ ᱠᱤ ᱥᱚᱢᱟᱡᱽ ᱨᱮ ᱛᱤᱱᱟᱹᱜ ᱦᱚᱲ ᱢᱮᱱᱟᱜ ᱠᱚᱣᱟ, ᱚᱱᱟ ᱟᱫᱷᱟᱨ ᱛᱮ ᱯᱟᱨᱥᱮᱱᱴᱮᱡᱽ ᱦᱤᱡᱩᱜᱼᱟ᱾ ᱱᱚᱣᱟ ᱠᱟᱛᱷᱟ ᱵᱮᱱ ᱵᱟᱲᱟᱭ ᱜᱮᱭᱟ, ᱴᱷᱤᱠ ᱜᱮᱭᱟ᱾ ᱛᱚ ᱮᱠ ᱦᱤᱥᱟᱹᱵ ᱛᱮ ᱞᱟᱹᱭ ᱞᱮᱠᱷᱟᱱ ᱫᱚ, ᱮᱠ ᱦᱤᱥᱟᱹᱵ ᱪᱮᱫ, ᱥᱤᱫᱷᱟ ᱞᱟᱹᱭ ᱞᱮᱠᱷᱟᱱ ᱫᱚ ᱡᱟᱦᱟᱸᱭ ᱟᱨᱟᱠᱪᱷᱚᱱ ᱛᱮ ᱱᱚᱠᱨᱤ ᱧᱟᱢ ᱟᱠᱟᱫ, ᱥᱚᱢᱟᱡᱽ ᱮᱢᱟ ᱟᱠᱟᱫᱮᱭᱟ, ᱞᱮᱠᱤᱱ ᱱᱩᱠᱩ ᱵᱟᱠᱚ ᱨᱤᱴᱟᱨᱱ ᱮᱫᱼᱟ ᱠᱚ᱾ ᱩᱞᱴᱟ ᱢᱟᱱᱮ ᱟᱠᱚ ᱥᱟᱱᱛᱟᱲ ᱦᱚᱸ ᱱᱚᱝᱠᱟᱱ ᱦᱚᱲ ᱢᱮᱱᱟᱜ ᱠᱚᱣᱟ ᱡᱮ ᱵᱟᱠᱚ ᱞᱟᱹᱭᱚᱜ ᱠᱟᱱᱟ, ᱦᱤᱱᱫᱤ ᱛᱮᱠᱚ ᱠᱟᱛᱷᱟᱭᱮᱫᱼᱟ ᱠᱚ᱾ ᱱᱚᱝᱠᱟᱱ ᱦᱚᱲ ᱠᱚᱣᱟᱜ ᱟᱹᱵᱤᱱ ᱪᱮᱫ ᱵᱤᱱ ᱴᱤᱯᱯᱚᱱᱤᱭᱟ? ᱴᱤᱯᱯᱚᱱᱤ ᱫᱚ ᱢᱟᱱᱮ ᱡᱟᱦᱟᱸᱭ ᱨᱤᱴᱟᱨᱱ ᱵᱟᱠᱚ ᱮᱢᱮᱜᱼᱟ, ᱢᱟᱱᱮ ᱯᱮ ᱵᱮᱠ ᱴᱩ ᱥᱳᱥᱟᱭᱴᱤ ᱡᱟᱦᱟᱸ ᱵᱟᱭ ᱦᱩᱭᱩᱜ ᱠᱟᱱᱟ, ᱱᱚᱝᱠᱟᱱ ᱦᱚᱲ ᱠᱚ, ᱦᱮᱸ ᱥᱮ, ᱠᱤᱪᱷᱩ ᱜᱟᱱ ᱦᱚᱲ ᱢᱮᱱᱟᱜ ᱠᱚᱣᱟ ᱨᱤᱴᱟᱨᱱ ᱠᱚ ᱮᱢᱚᱜ ᱠᱟᱱᱟ ᱠᱚ, ᱡᱟᱦᱟᱸ ᱵᱟᱠᱚ ᱮᱢᱮᱜᱼᱟ ᱚᱱᱠᱟᱱ ᱦᱚᱲ ᱪᱮᱛᱟᱱ ᱨᱮ᱾ ᱟᱪᱪᱷᱟ, ᱡᱮᱢᱚᱱ ᱵᱟᱲᱟᱭ ᱜᱮᱭᱟ ᱯᱮ, ᱱᱚᱣᱟ ᱟᱨᱟᱠᱥᱚᱱ ᱫᱚ ᱰᱚᱠᱴᱚᱨ ᱵᱷᱤᱢᱨᱟᱣ ᱟᱢᱵᱮᱫᱠᱚᱨ ᱠᱷᱟᱹᱛᱤᱨ ᱜᱮ ᱱᱚᱣᱟ ᱟᱨᱟᱠᱥᱚᱱ, ᱢᱚᱛᱞᱚᱵ ᱵᱮᱠᱣᱟᱨᱰ ᱠᱚ ᱡᱮᱢᱚᱱ ᱯᱷᱚᱨᱣᱟᱨᱰ ᱠᱚ ᱦᱤᱡᱩᱜ ᱢᱟ, ᱡᱮᱢᱚᱱ ᱥᱮᱰᱤᱭᱩᱞ ᱴᱨᱟᱭᱤᱵᱽ ᱡᱟᱦᱟᱸᱭ ᱠᱚ ᱵᱮᱠᱣᱟᱨᱰ ᱤᱭᱟᱹ ᱠᱚ ᱛᱟᱦᱮᱱ ᱠᱟᱱᱟ᱾ ᱚ, ᱴᱷᱤᱠ ᱜᱮᱭᱟ᱾ ᱦᱮᱸ᱾ ᱟᱢᱵᱮᱫᱠᱚᱨ ᱢᱟ ᱞᱟᱹᱭ ᱠᱟᱜᱼᱟ ᱡᱮ ᱡᱟᱦᱟᱸ ᱵᱮᱠᱣᱟᱨᱰ ᱢᱮᱱᱟᱜ ᱠᱚᱣᱟ ᱩᱱᱠᱩ ᱯᱷᱚᱨᱣᱟᱨᱰ ᱞᱟᱹᱜᱤᱫ ᱛᱮ ᱤᱭᱟᱹ ᱠᱚᱣᱟ, ᱢᱟᱱᱮ ᱥᱚᱢᱟᱱᱟᱱᱛᱚᱨ ᱤᱭᱟᱹ ᱞᱟᱹᱜᱤᱫ ᱛᱮ, ᱟᱹᱜᱩ ᱞᱟᱹᱜᱤᱫ ᱛᱮ ᱚᱱᱟ ᱵᱮᱵᱚᱥᱛᱷᱟᱭ ᱮᱢ ᱠᱟᱜᱼᱟ᱾ ᱞᱮᱠᱤᱱ ᱱᱚᱣᱟ ᱟᱫᱷᱟᱨ ᱛᱮ ᱛᱟᱭ ᱦᱩᱭᱩᱜ ᱠᱟᱱᱟ ᱥᱮ ᱠᱤ ᱥᱚᱢᱟᱡᱽ ᱨᱮ ᱛᱤᱱᱟᱹᱜ ᱯᱚᱯᱩᱞᱮᱥᱚᱱ ᱢᱮᱱᱟᱜ ᱠᱚᱣᱟ ᱚᱱᱟ ᱟᱫᱷᱟᱨ ᱛᱮ ᱤᱭᱟᱹ ᱟᱨᱟᱠᱥᱚᱱ ᱧᱟᱢᱚᱜ ᱠᱟᱱᱟ᱾ ᱚᱱᱟ ᱨᱮᱱᱟᱜ ᱞᱟᱵᱷ ᱦᱟᱛᱟᱣ ᱠᱟᱛᱮ ᱡᱟᱦᱟᱸᱭ ᱥᱳᱥᱟᱭᱴᱤ ᱵᱟᱠᱚ ᱨᱤᱴᱟᱨᱱ ᱮᱜᱼᱟ, ᱚᱱᱠᱟᱱ ᱦᱚᱲ ᱞᱟᱹᱜᱤᱫ ᱛᱮ ᱪᱮᱫ ᱢᱮᱥᱮᱡᱽ ᱥᱮ ᱪᱮᱫ ᱴᱤᱯᱯᱚᱱᱤ ᱥᱟᱱᱟ ᱵᱤᱱᱟ? ᱡᱮᱢᱚᱱ ᱞᱟᱹᱭᱟᱠᱚ ᱥᱮ ᱡᱮ ᱡᱟᱦᱟᱸᱭ ᱜᱮ ᱯᱷᱳᱨᱥ ᱠᱟᱨᱛᱮ ᱡᱮ, ᱢᱚᱛᱞᱚᱵ, ᱪᱮᱫ ᱠᱚ ᱞᱟᱹᱭᱟ, ᱡᱚᱵᱚᱨᱡᱚᱥᱛᱤ ᱪᱮᱫ ᱦᱚᱸ ᱵᱟᱵᱚᱱ ᱫᱟᱲᱮᱭᱟᱜᱼᱟ᱾ ᱡᱮᱢᱚᱱ ᱢᱚᱱᱮ ᱛᱮ ᱟᱡᱟᱜ ᱡᱩᱫᱤ ᱢᱚᱱᱮ ᱢᱮᱱᱟᱜ ᱞᱮᱠᱷᱟᱱ, ᱢᱚᱛᱞᱚᱵ, ᱡᱮᱢᱚᱱ ᱟᱹᱞᱤᱧ ᱦᱚᱸ ᱥᱮ ᱟᱹᱵᱤᱱ ᱦᱚᱸ ᱟᱹᱵᱤᱱᱟᱜ ᱢᱚᱱᱮ ᱢᱮᱱᱟᱜ ᱢᱚᱱᱮ ᱢᱮᱱᱟᱜᱼᱟ ᱢᱮᱱᱛᱮ, ᱡᱮᱢᱚᱱ ᱤᱢᱳᱥᱚᱱ, ᱯᱷᱤᱞᱤᱝ, ᱡᱮᱢᱚᱱ ᱨᱮᱸᱜᱮᱡ ᱠᱚ ᱞᱟᱹᱜᱤᱫ ᱤᱢᱳᱥᱚᱱ, ᱯᱷᱤᱞᱤᱝ, ᱚᱱᱟ ᱫᱚ ᱡᱚᱵᱚᱨᱡᱚᱥᱛᱤ ᱵᱟᱹᱵᱤᱱ ᱤᱭᱟᱹ ᱫᱟᱲᱮᱭᱟᱜᱼᱟ᱾ ᱟᱫᱚ ᱚᱱᱟ ᱜᱮᱞᱤᱧ ᱞᱟᱹᱭᱟ ᱡᱮ ᱡᱩᱫᱤ ᱥᱚᱢᱟᱡᱽ ᱨᱮ ᱢᱮᱱᱟᱜ ᱵᱚᱱᱟ, ᱥᱚᱢᱟᱡᱽ ᱞᱟᱹᱜᱤᱫ ᱵᱚᱱ, ᱥᱚᱢᱟᱡᱽ ᱠᱷᱚᱱ ᱜᱮᱵᱚᱱ ᱟᱨᱡᱟᱣᱮᱫᱼᱟ ᱡᱚᱛᱚᱣᱟᱜ ᱠᱚ, ᱞᱩᱜᱽᱲᱤ ᱠᱚ ᱵᱟ ᱫᱟᱠᱟ ᱠᱚ, ᱤᱭᱟᱹ ᱠᱚ, ᱡᱮᱢᱚᱱ ᱧᱮᱞᱮᱫ ᱜᱮᱭᱟ ᱯᱮ, ᱟᱭᱤᱱᱥᱴᱟᱭᱤᱱ ᱢᱤᱫᱴᱟᱝ ᱠᱟᱛᱷᱟᱭ ᱞᱟᱹᱭ ᱞᱟᱜᱼᱟᱭ ᱡᱮ, ᱤᱧ ᱥᱮ, ᱢᱚᱛᱞᱚᱵ, ᱦᱤᱱᱫᱤ ᱛᱮᱞᱤᱧ ᱞᱟᱹᱭᱮᱜᱼᱟ, ᱟᱡ ᱮ ᱞᱟᱹᱭ ᱞᱟᱜᱼᱟᱭ ᱡᱮ, "जब मैं खाता हूँ, जब मैं कपड़े पहनता हूँ, तो मैं उन लोगों के बारे में सोचता हूँ जो मिल फैक्ट्री में काम कर रहा है, शायद उसके बच्चों का कपड़ा नहीं होगा। मैं खाता हूँ तो सोचता हूँ कि जो आदमी इस धन, मतलब, अन्न को बनाया है, अन्न को बनाया है, उसका घर में शायद खाना नहीं पका होगा।" ᱛᱚ ᱱᱚᱣᱟ ᱤᱢᱳᱥᱚᱱ ᱯᱷᱤᱞᱤᱝ ᱡᱚᱵᱚᱨᱡᱚᱥᱛᱤ ᱵᱟᱭ ᱦᱮᱡ ᱫᱟᱲᱮᱭᱟᱜᱼᱟ᱾ ᱚᱱᱟ ᱠᱷᱟᱹᱛᱤᱨ ᱡᱟᱦᱟᱸᱭ ᱠᱚ ᱢᱮᱱᱟᱜ ᱠᱚᱣᱟ ᱠᱚ, ᱡᱟᱦᱟᱸᱭ ᱟᱵᱚ ᱥᱟᱱᱛᱟᱲ ᱥᱚᱢᱟᱡᱽ ᱨᱮᱦᱚᱸ, ᱢᱚᱛᱞᱚᱵ, ᱥᱟᱱᱛᱟᱲ ᱥᱚᱢᱟᱡᱽ ᱰᱮᱵᱷᱞᱚᱯ ᱞᱟᱹᱜᱤᱫ ᱛᱮ ᱡᱚᱵᱚᱨᱡᱚᱥᱛᱤ ᱵᱟᱹᱵᱤᱱ ᱤᱭᱟᱹ ᱫᱟᱲᱮᱭᱟᱜᱼᱟ᱾ ᱟᱫᱚ ᱚᱱᱟ ᱜᱮᱞᱤᱧ ᱞᱟᱹᱭᱮᱜᱼᱟ, ᱢᱚᱛᱞᱚᱵ, ᱮᱢᱱᱤ ᱥᱳᱥᱟᱭᱴᱤ, ᱮᱢᱱᱤ ᱤᱭᱟᱹ ᱵᱮᱱᱟᱣ ᱢᱟᱠᱚ, ᱡᱮᱢᱚᱱ ᱮᱢᱱᱤ ᱦᱚᱸ ᱵᱟᱹᱱᱩᱜᱼᱟ ᱡᱮ ᱡᱚᱛᱚ ᱦᱚᱲ ᱵᱟᱠᱚ ᱩᱭᱦᱟᱹᱨᱟ, ᱡᱮ ᱡᱚᱛᱚ ᱦᱚᱲ ᱜᱮ ᱚᱱᱠᱟ ᱥᱮᱞᱯᱷᱤᱥ ᱵᱚᱱ ᱞᱟᱹᱭᱟ ᱥᱮ, ᱥᱮᱞᱯᱷᱤᱥ ᱟᱠᱟᱱᱟ ᱠᱚ, ᱚᱱᱠᱟ ᱦᱚᱸ ᱵᱟᱝᱟ᱾ ᱱᱚᱣᱟ ᱥᱚᱢᱟᱡᱽ ᱨᱮᱦᱚᱸ ᱧᱮᱞᱮᱫ ᱜᱮᱭᱟ ᱯᱮ, ᱢᱚᱛᱞᱚᱵ, ᱟᱹᱰᱤ ᱠᱤᱪᱷᱩ, ᱟᱹᱰᱤ, ᱢᱚᱛᱞᱚᱵ, ᱥᱚᱢᱟᱡᱽ ᱥᱟᱶᱛᱟ ᱟᱜᱮ ᱥᱮᱫ ᱟᱹᱜᱩ ᱞᱟᱹᱜᱤᱫ ᱛᱮ, ᱢᱟᱲᱟᱝ ᱥᱮᱫ ᱟᱹᱜᱩ ᱞᱟᱹᱜᱤᱫ ᱛᱮ ᱧᱮᱞᱮᱫ ᱜᱮᱭᱟ ᱯᱮ ᱱᱚᱰᱮ ᱡᱮᱢᱚᱱ ᱢᱤᱫᱴᱟᱝ ᱮᱠᱡᱟᱢᱯᱚᱞ ᱤᱧ ᱮᱢ ᱠᱮᱜᱼᱟ ᱡᱮ ᱴᱷᱟᱠᱩᱨ ᱡᱟᱦᱟᱸᱭ ᱢᱩᱨᱢᱩ, ᱩᱱᱤ ᱢᱟ ᱱᱚᱣᱟ ᱟᱹᱛᱩ ᱨᱤᱱ ᱠᱟᱱ ᱜᱮᱭᱟᱭ, ᱞᱮᱠᱤᱱ ᱩᱱᱤ ᱡᱮᱢᱚᱱ ᱩᱭᱦᱟᱹᱨ ᱠᱮᱜᱼᱟᱭ ᱡᱮ ᱦᱮᱵᱷᱮᱱ ᱚᱯᱷ ᱪᱤᱞᱰᱨᱮᱱ ᱵᱮᱱᱟᱣ ᱞᱟᱹᱜᱤᱫ ᱞᱟᱦᱟ ᱦᱩᱭᱩᱜᱼᱟ᱾ ᱟᱫᱚ ᱚᱱᱠᱟ ᱚᱱᱠᱟ ᱦᱚᱲ ᱡᱩᱫᱤ ᱡᱟᱨᱣᱟᱜ ᱟᱵᱚᱱ, ᱚᱱᱠᱟ ᱩᱭᱦᱟᱹᱨ ᱟᱵᱚᱱ, ᱮᱱᱠᱷᱟᱱ ᱥᱟᱹᱨᱤᱜᱮ ᱱᱚᱣᱟ ᱥᱚᱢᱟᱡᱽ ᱰᱮᱵᱷᱞᱚᱯ ᱤᱫᱤᱜᱼᱟ᱾ ᱟᱪᱪᱷᱟ, ᱞᱟᱥᱴ ᱠᱚᱥᱪᱮᱱ᱾